ᱠᱟᱛᱮ ᱫᱤᱱ ᱜᱮ ᱫᱟᱭᱟ ᱫᱟᱭᱟ ᱥᱴᱮᱴᱟᱥ ᱮᱢ ᱟᱲᱟᱜᱟ, ᱪᱮ ᱚᱠᱚᱭ ᱫᱩᱞᱟᱹᱲ ᱠᱟᱛᱮ ᱫᱷᱳᱠᱟᱭ ᱮᱢᱟᱫ ᱢᱮᱭᱟ? ᱦᱳᱭ, ᱫᱩᱞᱟᱹᱲ ᱜᱟᱛᱮ ᱜᱮ ᱫᱷᱳᱠᱟᱭ ᱮᱢᱟᱫ ᱞᱤᱧᱟ᱾ ᱫᱩᱞᱟᱹᱲ ᱪᱮᱫ ᱨᱮᱢ ᱚᱵᱷᱟᱵ ᱠᱮᱫᱮ ᱛᱮ, ᱢᱟᱱᱮ, ᱫᱷᱳᱠᱟᱭ ᱮᱢᱟᱫ ᱢᱮᱭᱟ? ᱯᱷᱟᱭᱱᱟᱞ ᱪᱟᱢᱯᱤᱭᱟᱱ ᱞᱟᱹᱜᱤᱫ ᱜᱮᱞᱮ ᱟᱥᱟᱭᱟ ᱦᱟᱸᱜ᱾ ᱟᱞᱮ ᱪᱟᱢᱯᱤᱭᱟᱱ ᱟᱨ ᱱᱚᱣᱟ ᱯᱷᱤᱞᱰ ᱨᱮᱫᱚ ᱢᱟᱲᱟᱝ ᱫᱷᱟᱣ ᱞᱮ ᱪᱟᱢᱯᱤᱭᱟᱱ ᱞᱮᱱᱟ᱾ ᱟᱨ ᱯᱷᱟᱭᱱᱟᱞ ᱦᱟᱸᱜ ᱞᱮ ᱮᱱᱮᱡ ᱞᱟᱹᱜᱤᱫ ᱟᱹᱰᱤ ᱨᱟᱹᱥᱠᱟᱹ ᱵᱩᱡᱷᱟᱹᱜ ᱠᱟᱱᱟ᱾ ᱱᱤᱛᱚᱜ ᱫᱚ ᱯᱷᱟᱭᱱᱟᱞ ᱮᱱᱮᱡ᱾ साधु, आपकी जादू पूरे मैदान में देखने को मिली। तो चले आएंगे, कमेटी परिवार आपको मैन ऑफ the match के लिए नॉमिनेट किया है साधु मरंडी। टाटा मोटर्स के कैप्टन भी हैं लीग टूर्नामेंट के। मंच का, क्योंकि फुटबॉल खेल देखने के लिए यहाँ दर्शक खेल प्रेमी। ᱩᱱᱠᱩ ᱜᱮ ᱡᱚᱦᱟᱨ᱾ ᱛᱮᱦᱮᱧᱟᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱪᱮᱫ ᱞᱮᱠᱟ ᱢᱮᱱᱟᱜ ᱯᱮᱭᱟ? ᱟᱥᱟᱧ ᱡᱚᱛᱚ ᱱᱟᱯᱟᱭ ᱨᱮᱜᱮ ᱢᱮᱱᱟᱜ ᱯᱮᱭᱟ, ᱟᱨ ᱤᱧ ᱦᱚᱸ ᱱᱟᱯᱟᱭ ᱨᱮᱜᱮ ᱢᱤᱱᱟᱹᱧᱟ᱾ ᱟᱨ ᱱᱤᱛᱚᱜ ᱫᱚ ᱱᱟᱦᱟᱜ ᱴᱟᱭᱤᱢ ᱦᱩᱭᱩᱜ ᱠᱟᱱᱟ ᱥᱮᱛᱟᱜ 7 ᱵᱟᱡᱮ, ᱟᱨ ᱤᱧ ᱦᱚᱸ ᱥᱟᱯᱲᱟᱣ ᱵᱟᱲᱟ, ᱨᱮᱰᱤ ᱵᱟᱲᱟ ᱦᱩᱭ ᱟᱠᱟᱱᱟᱹᱧ᱾ ᱟᱨ ᱛᱮᱦᱮᱧ ᱫᱚ ᱱᱟᱦᱟᱜ ᱥᱮᱱ ᱦᱩᱭᱩᱜᱼᱟ ᱥᱟᱺᱜᱤᱧ ᱫᱤᱥᱚᱢ, ᱡᱷᱟᱲᱠᱷᱚᱸᱰ ᱫᱤᱥᱚᱢ ᱱᱟᱦᱟᱜ ᱥᱮᱱ ᱦᱩᱭᱩᱜᱼᱟ, ᱱᱚᱣᱟ ᱳᱰᱤᱥᱟ ᱠᱷᱚᱱᱟᱜ ᱰᱟᱭᱨᱮᱠᱴ ᱡᱷᱟᱲᱠᱷᱚᱸᱰ᱾ ᱟᱨ ᱡᱷᱟᱲᱠᱷᱚᱸᱰ ᱫᱤᱥᱚᱢ ᱫᱚ ᱱᱟᱦᱟᱜ ᱵᱚᱞ ᱮᱱᱮᱡ ᱜᱮ ᱱᱟᱦᱟᱜ ᱥᱮᱱ ᱦᱩᱭᱩᱜ ᱠᱟᱱᱟ᱾ ᱟᱨ ᱱᱤᱛᱚᱜ ᱚᱲᱟᱜ ᱨᱮᱜᱮ ᱢᱤᱱᱟᱹᱧᱟ ᱱᱟᱦᱟᱜ, ᱟᱨ ᱨᱮᱰᱤ ᱵᱟᱲᱟ ᱟᱠᱟᱱᱟᱹᱧ, ᱡᱚᱢ ᱠᱚᱫᱚ ᱪᱮᱫ ᱦᱚᱸ ᱵᱟᱝᱟ, ᱟᱨ ᱱᱟᱥᱛᱟ ᱵᱟᱲᱟ ᱠᱚᱫᱚ ᱱᱟᱦᱟᱜ ᱚᱱᱛᱮ ᱨᱮᱜᱮ ᱦᱩᱭᱩᱜᱼᱟ᱾ ᱟᱨ ᱥᱟᱯᱲᱟᱣ ᱵᱟᱲᱟ ᱯᱩᱨᱟᱹ ᱨᱮᱰᱤ ᱵᱟᱲᱟ ᱦᱩᱭ ᱟᱠᱟᱱᱟᱹᱧ᱾ ᱟᱨ ᱟᱞᱮ ᱥᱮᱫ ᱠᱚᱢᱟ ᱟᱹᱰᱤ ᱥᱚᱠᱛᱚ ᱨᱟᱵᱟᱝ ᱵᱩᱡᱷᱟᱹᱜ ᱠᱟᱱᱟ ᱥᱮᱛᱟᱜ ᱵᱮᱲᱟ ᱱᱤᱛᱚᱜ᱾ ᱟᱨ ᱟᱯᱮ ᱥᱮᱫ ᱠᱚᱜᱮ ᱱᱚᱣᱟ ᱵᱚᱨᱥᱤᱧ ᱪᱮᱫ ᱞᱮᱠᱟ ᱨᱟᱵᱟᱝ ᱠᱚ ᱵᱩᱡᱷᱟᱹᱜ ᱠᱟᱱᱟ ᱪᱮ ᱠᱚᱢ ᱧᱚᱜ ᱠᱟᱱᱟ, ᱞᱟᱹᱭ ᱯᱮ ᱱᱟᱦᱟᱜ᱾ ᱟᱨ ᱚᱲᱟᱜ ᱨᱮᱜᱮ ᱢᱤᱱᱟᱹᱧᱟ᱾ ᱟᱨ ᱚᱱᱮ ᱱᱟᱦᱟᱜ ᱥᱟᱵ ᱢᱟ ᱵᱮᱜᱽ ᱨᱮ ᱤᱭᱟᱹ ᱠᱚ ᱨᱮᱰᱤ ᱴᱷᱤᱠ ᱠᱟᱜ ᱟᱹᱧ, ᱡᱚᱛᱟ ᱠᱚᱧ ᱥᱟᱢᱵᱟᱣ ᱴᱷᱤᱠ ᱠᱟᱜ ᱵᱮᱜᱽ ᱨᱮ᱾ ᱟᱨ ᱚᱰᱚᱠᱚᱜᱼᱟ ᱱᱟᱦᱟᱜ ᱱᱤᱛᱚᱜ᱾ ᱟᱨ ᱵᱟᱫ ᱵᱟᱹᱠᱤ ᱠᱚᱲᱟ ᱫᱚ ᱨᱟᱭᱨᱚᱝᱯᱩᱨ ᱨᱮ ᱢᱮᱱᱟᱜ ᱠᱚᱣᱟ, ᱟᱨ ᱤᱧ ᱱᱟᱦᱟᱜ ᱱᱚᱛᱮ ᱠᱷᱚᱱᱟᱜ ᱮᱠᱞᱟ ᱜᱮ ᱱᱟᱦᱟᱜ ᱤᱧ ᱥᱮᱱᱚᱜ ᱠᱟᱱᱟ᱾ ᱨᱟᱭᱨᱚᱝᱯᱩᱨ ᱠᱷᱚᱱᱟᱜ ᱱᱟᱦᱟᱜ ᱢᱤᱫ ᱫᱷᱟᱣ ᱛᱮ ᱱᱟᱦᱟᱜ ᱠᱚᱲᱟ ᱠᱚᱫᱚ ᱱᱟᱦᱟᱜ ᱞᱮ ᱥᱮᱱᱚᱜᱼᱟ᱾ ᱟᱨ ᱤᱧ ᱟᱭᱳ ᱦᱚᱸ ᱠᱟᱹᱢᱤ ᱵᱟᱲᱟᱭᱮᱫᱼᱟᱭ, ᱟᱫᱚ ᱱᱤᱛᱚᱜ ᱪᱟ ᱠᱚᱜᱮ ᱱᱟᱦᱟᱜ ᱧᱩ ᱵᱟᱲᱟ ᱧᱚᱜ ᱠᱟᱛᱮ ᱱᱟᱦᱟᱜ ᱥᱮᱱ ᱦᱩᱭᱩᱜᱼᱟ᱾ ᱤᱧ ᱟᱭᱳ ᱪᱟᱭ ᱪᱚᱸᱫᱟ ᱟᱠᱟᱫᱼᱟ᱾ ᱱᱤᱛᱚᱜ ᱫᱚ ᱪᱟ ᱠᱟᱹᱴᱤᱡ ᱧᱩ ᱧᱚᱜ ᱦᱩᱭᱩᱜᱼᱟ᱾ ᱱᱚᱜᱼᱚᱭ ᱛᱟᱨᱟᱝ ᱞᱚᱞᱚ ᱞᱚᱞᱚ ᱪᱟ ᱤᱧ ᱟᱭᱳ ᱟᱹᱜᱩ ᱟᱹᱫᱤᱧᱟ ᱱᱟᱦᱟᱜ, ᱚᱱᱮ ᱟᱨᱟᱜ ᱪᱟ ᱠᱟᱱᱟ ᱱᱟᱦᱟᱜ ᱱᱚᱣᱟ ᱫᱚ᱾ ᱟᱨ ᱱᱤᱛᱚᱜ ᱧᱩ ᱵᱟᱲᱟ ᱧᱚᱜᱟᱹᱧ ᱠᱟᱹᱴᱤᱡ, ᱜᱩᱴᱤ ᱢᱟᱹᱨᱤᱪ ᱠᱚ ᱟᱫᱟ ᱠᱚ ᱢᱮᱥᱟ ᱵᱟᱲᱟ ᱧᱚᱜ ᱠᱟᱛᱮ ᱰᱮᱞᱤ ᱥᱮᱛᱟᱜ ᱵᱮᱱᱟᱣ ᱧᱚᱜ ᱟᱹᱧ ᱠᱟᱱᱟ ᱤᱧ ᱟᱭᱳ ᱱᱟᱦᱟᱜ᱾ ᱟᱨ ᱰᱮᱞᱤᱧ ᱧᱩᱭᱮᱫᱼᱟ ᱱᱟᱦᱟᱜ ᱥᱮᱛᱟᱜ ᱟᱨ ᱟᱹᱭᱩᱵ ᱵᱮᱲᱟ, ᱵᱟᱨ ᱵᱮᱲᱟ ᱫᱚ ᱱᱟᱦᱟᱜ ᱪᱟᱧ ᱧᱩᱭᱮᱫᱼᱟ ᱱᱚᱣᱟ ᱵᱟᱨᱥᱤᱧ ᱫᱚ ᱱᱟᱦᱟᱜ᱾ ᱢᱟᱲᱟᱝ ᱠᱚᱫᱚ ᱵᱟᱹᱧ ᱧᱩᱭᱟ ᱛᱟᱦᱮᱸᱫ ᱪᱟ ᱠᱚᱫᱚ᱾ ᱟᱨ ᱱᱚᱣᱟ ᱠᱷᱩᱜ ᱢᱟᱸᱫᱟ ᱱᱟᱦᱟᱜ ᱮᱦᱚᱵ ᱤᱫᱤ ᱛᱮ ᱱᱟᱦᱟᱜ ᱱᱚᱣᱟ ᱪᱟ ᱠᱚᱫᱚ ᱠᱚ ᱵᱮᱱᱟᱣ ᱧᱚᱜ ᱟᱹᱧ ᱠᱟᱱᱟ, ᱚᱱᱟ ᱦᱤᱥᱟᱹᱵ ᱛᱮ ᱱᱟᱦᱟᱜ ᱥᱮᱛᱟᱜ ᱵᱮᱲᱟ ᱪᱟ ᱠᱚ ᱧᱩ ᱧᱚᱜ ᱦᱩᱭᱩᱜ ᱠᱟᱱᱟ᱾ ᱟᱨ ᱵᱟᱠᱷᱟᱱ ᱢᱟᱲᱟᱝ ᱠᱚᱫᱚ ᱪᱟ ᱠᱚᱫᱚ ᱛᱟᱦᱮᱸᱫ ᱵᱟᱹᱧ ᱧᱩᱭᱟ᱾ ᱢᱟᱲᱟᱝ ᱪᱟ ᱠᱚ ᱧᱩ ᱟᱠᱟᱫ ᱠᱷᱟᱱ ᱚᱱᱟ ᱢᱚᱪᱟ ᱠᱚᱛᱮᱧ ᱠᱷᱟᱨᱟᱯᱚᱜ, ᱫᱟᱠᱟ ᱠᱚ ᱵᱟᱭ ᱥᱤᱵᱤᱞᱤᱧᱟ, ᱟᱞᱟᱝ ᱠᱚ ᱟᱛᱟᱨ ᱟᱠᱟᱱ ᱠᱷᱟᱱ᱾ ᱟᱫᱚ ᱱᱚᱣᱟ ᱵᱟᱨᱥᱤᱧ ᱫᱚ ᱪᱟ ᱧᱩ ᱠᱚᱧ ᱯᱩᱨᱟᱹᱧ ᱯᱟᱹᱨᱠᱟᱹᱣᱮᱱᱟ ᱟᱨ ᱪᱟ ᱠᱚ ᱱᱚᱣᱟ ᱵᱟᱨᱥᱤᱧ ᱫᱚ ᱰᱮᱞᱤᱧ ᱧᱩᱭᱮᱫᱼᱟ᱾ ᱨᱟᱭᱨᱚᱝᱯᱩᱨ ᱨᱮ ᱧᱟᱯᱟᱢ ᱠᱟᱛᱮᱫ ᱱᱟᱦᱟᱜ ᱱᱤᱛᱚᱜ ᱫᱚ ᱥᱮᱱᱚᱜ ᱠᱟᱱᱟᱞᱮ ᱵᱚᱞ ᱮᱱᱮᱡ᱾ ᱟᱨ ᱱᱤᱛᱚᱜ ᱫᱚ ᱵᱟᱹᱱᱰᱤ ᱫᱟ ᱛᱮᱠᱚ ᱟᱹᱛᱩ ᱨᱮ ᱱᱟᱦᱟᱜ ᱢᱮᱱᱟᱜ ᱞᱮᱭᱟ᱾ ᱱᱩᱭ ᱵᱟᱹᱱᱰᱤ ᱫᱟ ᱞᱮ ᱵᱷᱟᱹᱨᱤ ᱛᱟᱨᱟᱭ ᱠᱟᱱᱟ᱾ ᱵᱟᱹᱱᱰᱤ ᱫᱟ, ᱠᱚᱭᱚᱜ ᱧᱚᱜ ᱢᱮ ᱠᱟᱹᱴᱤᱡ ᱱᱚᱛᱮ᱾ ᱵᱟᱹᱱᱰᱤ ᱫᱟ ᱛᱮᱠᱚ ᱟᱹᱛᱩ ᱠᱟᱱᱟ ᱱᱟᱦᱟᱜ ᱱᱚᱣᱟ ᱫᱚ᱾ ᱪᱮᱫ ᱟᱹᱛᱩ ᱫᱟ ᱵᱟᱹᱱᱰᱤ ᱫᱟ? ᱫᱩᱵᱞᱟᱹ ᱵᱮᱲᱟ᱾ ᱫᱩᱵᱞᱟᱹ ᱵᱮᱲᱟ ᱱᱟᱦᱟᱜ᱾ ᱟᱨ ᱚᱲᱟᱜ ᱫᱚ ᱛᱟᱠᱚ ᱦᱟᱱᱛᱮ ᱵᱷᱤᱛᱟᱹᱨ ᱥᱮᱫ ᱨᱮ ᱵᱚᱞᱚ ᱯᱟᱲᱟᱜᱼᱟ᱾ ᱟᱫᱚ ᱱᱤᱛᱚᱜ ᱚᱰᱚᱠ ᱟᱠᱟᱱᱟᱭ, ᱟᱫᱚ ᱱᱤᱛᱚᱜ ᱚᱲᱟᱜ ᱟᱨ ᱫᱚᱦᱲᱟ ᱵᱟᱭ ᱨᱩᱣᱟᱹᱲᱟ᱾ ᱚᱰᱚᱠ ᱠᱟᱛᱮᱫ ᱟᱨ ᱫᱚᱦᱲᱟ ᱨᱩᱣᱟᱹᱲ ᱠᱷᱟᱱ ᱚᱥᱟᱹᱜᱩᱱᱚᱜᱼᱟ ᱠᱚ ᱢᱮᱱᱟ, ᱯᱟᱪᱷᱮ᱾ ᱟᱨ ᱛᱟᱺᱜᱤ ᱟᱠᱟᱫᱮᱭᱟ ᱱᱟᱦᱟᱜ ᱞᱮ ᱢᱤᱫᱴᱟᱜ ᱠᱚᱲᱟ᱾ ᱟᱨ ᱥᱮᱴᱮᱨ ᱞᱮᱱᱠᱷᱟᱱ ᱦᱟᱸᱜ ᱤᱧ ᱫᱮᱠᱷᱟᱣ ᱯᱮᱭᱟ᱾ ᱟᱨ ᱵᱟᱫ ᱵᱟᱹᱠᱤ ᱠᱚᱲᱟ ᱠᱚ ᱜᱟᱹᱰᱤ ᱨᱮᱠᱚ ᱫᱩᱲᱩᱵ ᱟᱠᱟᱱᱟ᱾ ᱟᱹᱰᱤ ᱡᱳᱨ ᱨᱮᱸᱜᱮᱡ ᱠᱟᱱᱟ ᱫᱟᱫᱟ᱾ ᱨᱮᱸᱜᱮᱡ ᱠᱟᱱᱛᱮ ᱱᱩᱭ ᱯᱩᱨᱟᱹ ᱪᱷᱩᱴᱟᱹᱣ ᱠᱟᱱᱟ ᱡᱚᱡᱚᱢ᱾ ᱦᱳᱭ, ᱵᱤᱥᱠᱩᱴ ᱡᱚᱢ᱾ ᱟᱨ ᱵᱟᱫ ᱵᱟᱹᱠᱤ ᱠᱚᱲᱟ ᱠᱚᱢᱟ ᱦᱟᱱᱟ ᱵᱷᱤᱛᱟᱹᱨ ᱵᱟᱠᱚ ᱧᱮᱞ ᱴᱷᱤᱠᱟᱹᱜ ᱠᱟᱱᱟ ᱢᱤᱫ ᱦᱚᱲ ᱫᱚ ᱜᱟᱞᱟᱥᱟᱝ ᱩᱛᱟᱹᱨ ᱮᱱᱟ᱾ ᱡᱚᱦᱟᱨ᱾ ᱢᱟᱰᱨᱩᱥ ᱫᱟ᱾ ᱢᱤᱫ ᱦᱚᱲ ᱫᱚ ᱜᱟᱞᱟᱥᱟᱝ ᱩᱛᱟᱹᱨ ᱮᱱᱟ, ᱢᱟᱰᱨᱩᱥ᱾ ᱧᱤᱫᱟᱹ ᱵᱟᱢ ᱡᱟᱹᱯᱤᱫ ᱞᱮᱫᱟ ᱪᱮ ᱪᱮᱫ ᱞᱮᱠᱟ? ᱡᱟᱹᱯᱤᱫ ᱟᱠᱟᱫ ᱧᱤᱫᱟᱹ ᱫᱚ ᱵᱷᱚᱨᱯᱩᱨ᱾ ᱟᱨ ᱵᱟᱫ ᱵᱟᱹᱠᱤ ᱠᱚᱲᱟ ᱦᱟᱱᱠᱩ᱾ ᱵᱟᱵᱟ᱾ ᱯᱷᱨᱮᱥ ᱠᱚᱲᱟ ᱠᱟᱱᱟ ᱠᱚ᱾ ᱜᱳᱨᱟᱪᱟᱸᱫᱽ᱾ ᱟᱨ ᱥᱤᱝᱜᱷᱩ ᱢᱟᱨᱰᱤ ᱥᱟᱞᱟᱜ ᱟᱹᱰᱤ ᱫᱤᱱ ᱯᱚᱨᱮ ᱧᱟᱯᱟᱢ ᱦᱩᱭᱩᱜ ᱠᱟᱱᱟ᱾ ᱟᱨ ᱪᱮᱫ ᱞᱮᱠᱟ, ᱟᱹᱰᱤ ᱢᱟᱱᱮ ᱤᱭᱟᱹ ᱜᱮ? ᱦᱳᱭ, ᱱᱤᱭᱟᱹ ᱵᱟᱨᱥᱤᱧ ᱫᱚ ᱦᱩᱲᱩ ᱠᱚ ᱜᱚᱜ ᱛᱮ ᱠᱟᱹᱡ ᱰᱮᱢᱮᱡᱽ ᱫᱷᱟᱨᱟ ᱵᱩᱡᱷᱟᱹᱜ ᱠᱟᱱᱟ᱾ ᱰᱮᱢᱮᱡᱽ ᱫᱷᱟᱨᱟ ᱪᱮᱫ, ᱚᱱᱟ ᱨᱚᱦᱚᱲ ᱵᱤᱸᱰᱟᱹ ᱠᱚ ᱜᱚᱜ ᱦᱩᱭᱩᱜ ᱠᱟᱱᱟ ᱛᱚ ᱵᱟᱹᱫᱽ ᱨᱮ᱾ ᱟᱨ ᱨᱚᱦᱚᱲ ᱦᱟᱨᱛᱟ ᱠᱩᱫᱟᱹᱣ ᱢᱟ ᱠᱚᱢᱯᱟᱞᱥᱚᱨᱤ ᱥᱟᱵᱡᱮᱠᱴ ᱠᱟᱱᱟ᱾ ᱚᱱᱟ ᱛᱮᱜᱮ ᱢᱟᱱᱮ ᱟᱹᱰᱤ ᱢᱚᱨᱟ ᱫᱷᱟᱨᱟ ᱧᱮᱞ ᱧᱚᱜ ᱠᱮᱫ ᱢᱮᱭᱟ᱾ ᱦᱳᱭ, ᱪᱚᱠᱲᱮ ᱤᱫᱤ ᱜᱚᱫ ᱠᱟᱱᱟ ᱵᱚ᱾ 2 ᱠᱤᱞᱳ ᱜᱟᱱ ᱪᱟᱣᱞᱮ ᱥᱟᱵᱟ ᱱᱚᱰᱮ᱾ ᱪᱚᱠᱲᱮ ᱤᱫᱤ ᱜᱚᱫ ᱠᱟᱱᱟ᱾ ᱟᱹᱰᱤ ᱫᱤᱱ ᱯᱚᱨᱮ ᱧᱟᱯᱟᱢ ᱟᱢ ᱥᱟᱞᱟᱜ ᱟᱨ ᱥᱟᱹᱜᱟᱹᱭ ᱠᱚ ᱠᱤᱨᱤᱧ ᱧᱚᱜ ᱟᱹᱧ ᱢᱮ ᱱᱟᱦᱟᱜ ᱛᱚᱵᱮ ᱠᱤᱪᱷᱩ᱾ ᱠᱤᱨᱤᱧ ᱢᱟ ᱱᱟᱦᱟᱜ ᱤᱧ ᱠᱤᱨᱤᱧᱟᱢ ᱜᱮᱭᱟ᱾ ᱟᱨ ᱥᱟᱹᱜᱟᱹᱭ ᱠᱚᱜᱮ ᱛᱟᱞᱟᱧ ᱦᱤᱲᱤᱧ ᱪᱟᱵᱟ ᱜᱚᱫ ᱫᱚ ᱤᱧ ᱢᱟ᱾ ᱥᱟᱹᱜᱟᱹᱭ ᱫᱚ ᱵᱚᱠᱚᱧ᱾ ᱵᱚᱠᱚᱧ ᱧᱟᱢᱟᱹᱧ᱾ ᱦᱳᱭ᱾ ᱟᱪᱪᱷᱟ, ᱴᱷᱤᱠ ᱜᱮᱭᱟ᱾ ᱟᱪᱪᱷᱟ, ᱴᱷᱤᱠ ᱜᱮᱭᱟ ᱵᱚᱠᱚᱧ᱾ ᱟᱨ ᱪᱮᱫ ᱞᱮᱠᱟ, ᱱᱟᱯᱟᱭ ᱵᱟᱲᱟ ᱜᱮᱛᱚ ᱚᱲᱟᱜ ᱠᱚᱨᱮ? ᱱᱟᱯᱟᱭ ᱜᱮ, ᱱᱟᱯᱟᱭ, ᱟᱹᱰᱤ ᱱᱟᱯᱟᱭ᱾ ᱟᱪᱪᱷᱟ᱾ ᱦᱤᱨᱤ ᱜᱮ ᱵᱟᱢ ᱥᱮᱱ ᱧᱚᱜᱚᱜ ᱠᱟᱱᱟ᱾ ᱟᱨ ᱥᱟᱹᱫᱷᱩ ᱫᱚ ᱱᱚᱜᱼᱚᱭ ᱱᱚᱰᱮ ᱦᱮᱱᱟᱭᱟ ᱢᱤᱫᱴᱟᱝ᱾ ᱦᱤᱨᱤ ᱱᱟᱜ ᱤᱧ ᱥᱮᱱᱚᱜᱼᱟ᱾ ᱟᱨ ᱱᱩᱭ ᱱᱟᱦᱟᱜ ᱟᱞᱮ ᱦᱚᱸ ᱥᱤᱱᱤᱭᱚᱨ ᱯᱤᱞᱟ ᱢᱤᱫᱴᱟᱝ ᱢᱮᱱᱟᱭ ᱜᱮᱭᱟ᱾ ᱫᱟᱫᱟ, ᱠᱚᱭ ᱧᱚᱜ ᱢᱮ᱾ ᱡᱚᱦᱟᱨ, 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 ᱡᱚᱦᱟᱨ᱾ ᱡᱮᱵᱤ ᱠᱟᱲᱟᱯᱟᱴ ᱟᱹᱛᱩ ᱛᱟᱠᱚ ᱫᱚ᱾ ᱟᱨ ᱵᱟᱹᱦᱩ ᱠᱚᱫᱚ ᱛᱤᱥᱮᱢ ᱟᱹᱜᱩ ᱠᱚᱣᱟ? ᱵᱟᱠᱚ ᱧᱟᱢᱚᱜ ᱠᱟᱱᱟ᱾ ᱵᱟᱠᱚ ᱧᱟᱢᱚᱜ ᱠᱟᱱᱟ? 40 ᱯᱞᱟᱥ ᱮᱱᱟ, ᱟᱨ ᱠᱚᱲᱟ ᱫᱚ ᱠᱩᱪᱤ ᱵᱚᱭᱚᱥ ᱜᱮ ᱧᱮᱞᱚᱜ ᱠᱟᱱᱟᱭ᱾ ᱵᱚᱭᱚᱥ ᱠᱚᱫᱚ ᱱᱟᱦᱟᱜ ᱟᱹᱰᱤ ᱰᱷᱮᱨ ᱛᱟᱭ ᱦᱩᱭᱩᱜ ᱠᱟᱱᱟ᱾ ᱵᱟᱹᱱᱰᱤ ᱫᱟ ᱛᱟᱠᱚ ᱵᱚᱭᱚᱥ ᱠᱟᱱᱟᱭ᱾ ᱱᱩᱭ ᱱᱟᱦᱟᱜ ᱵᱟᱹᱱᱰᱤ ᱫᱟ ᱛᱟᱠᱚ ᱵᱚᱭᱚᱥ ᱠᱟᱱᱟᱭ᱾ ᱟᱨ ᱥᱮᱴᱮᱨ ᱮᱱᱟ ᱱᱟᱦᱟᱜ ᱜᱚᱢᱮᱭᱟ᱾ ᱱᱩᱭ ᱜᱮ ᱱᱟᱦᱟᱜ ᱞᱮ ᱛᱟᱺᱜᱤ ᱞᱮᱫᱮᱭᱟ᱾ ᱜᱚᱢᱮᱭᱟ ᱥᱟᱢᱟᱲ ᱫᱟᱫᱟ᱾ ᱦᱮᱸ, ᱱᱤᱛᱟᱨᱟ᱾ ᱟᱨ ᱱᱤᱛᱚᱜ ᱫᱚ ᱱᱟᱦᱟᱜ ᱜᱟᱹᱰᱤ ᱫᱮᱡ ᱠᱟᱛᱮ ᱞᱮ ᱩᱴᱷᱟᱹᱣ ᱩᱛᱟᱹᱨᱚᱜᱼᱟ᱾ ᱟᱨ ᱰᱟᱭᱨᱮᱠᱴ ᱱᱟᱦᱟᱜ ᱱᱤᱛᱚᱜ ᱫᱚ ᱜᱚᱰᱟ ᱨᱮᱜᱮ ᱵᱚ ᱧᱟᱯᱟᱢᱟ ᱱᱤᱛᱚᱜ ᱫᱚ᱾ ᱟᱨ ᱱᱤᱛᱚᱜ ᱫᱚᱞᱮ ᱥᱮᱴᱮᱨ ᱮᱱᱟ, ᱚᱠᱟ ᱡᱟᱭᱜᱟ ᱵᱚ ᱥᱮᱴᱮᱨ ᱮᱱᱟ ᱫᱟᱫᱟ? ᱥᱤᱱᱤ᱾ ᱥᱤᱱᱤ ᱞᱮ ᱥᱮᱴᱮᱨ ᱮᱱᱟ ᱟᱨ ᱪᱟ ᱠᱚᱞᱮ ᱧᱩ ᱧᱚᱜᱮᱜᱼᱟ ᱱᱤᱛᱚᱜ ᱫᱚ᱾ ᱟᱨ ᱴᱟᱭᱤᱢ ᱦᱩᱭᱩᱜ ᱠᱟᱱᱟ 11 ᱵᱟᱡᱮ᱾ ᱟᱨ ᱫᱟᱠᱟ ᱠᱚᱢᱟ ᱱᱤᱛᱚᱜ ᱢᱟ ᱚᱱᱟ ᱱᱚᱰᱮ ᱢᱟᱹᱞᱤᱠ ᱛᱟᱠᱚ ᱟᱹᱛᱩ ᱨᱮᱢᱟ ᱵᱟᱭ ᱧᱟᱢᱚᱜ ᱠᱟᱱᱟ, ᱱᱚᱰᱮ ᱦᱳᱴᱮᱞ ᱠᱚᱨᱮ ᱢᱟ᱾ ᱟᱫᱚ ᱜᱚᱰᱟ ᱥᱮᱴᱮᱨ ᱠᱟᱛᱮᱫ ᱜᱮ ᱱᱟᱦᱟᱜ ᱞᱮ ᱡᱚᱢᱟ᱾ ᱪᱟᱭ ᱧᱩᱭᱮᱫᱼᱟ᱾ ᱪᱟᱭ ᱧᱩᱭᱮᱫᱼᱟ ᱢᱟᱴᱩᱥ ᱫᱚ᱾ ᱠᱚᱭᱚᱜ ᱢᱮ, ᱦᱚᱸᱜᱟ ᱦᱟᱱᱛᱮ᱾ ᱟᱨ ᱤᱧ ᱚᱱᱟ ᱪᱟᱧ ᱧᱩ ᱧᱚᱜᱮᱜᱼᱟ᱾ ᱟᱨ ᱱᱚᱣᱟ ᱵᱟᱨᱥᱤᱧ ᱫᱚ ᱤᱧ ᱫᱚ ᱟᱹᱰᱤ ᱠᱮᱴᱮᱡ ᱪᱟ ᱫᱚᱧ ᱧᱩ ᱫᱟᱲᱮᱭᱟᱜ ᱠᱟᱱᱟ᱾ ᱯᱟᱹᱨᱠᱟᱹᱣᱮᱱᱟᱹᱧ ᱠᱷᱩᱜ ᱛᱮ ᱱᱟᱦᱟᱜ, ᱠᱷᱩᱜ ᱤᱫᱤ ᱛᱮ ᱱᱟᱦᱟᱜ ᱪᱟ ᱠᱚ ᱚᱲᱟᱜ ᱨᱮᱠᱚ ᱵᱮᱱᱟᱣᱤᱧ ᱠᱟᱱᱟ ᱪᱮ, ᱚᱱᱟ ᱦᱤᱥᱟᱹᱵ ᱛᱮ ᱱᱟᱦᱟᱜ ᱪᱟ ᱧᱩ ᱵᱟᱹᱭ ᱵᱟᱹᱭ ᱛᱤᱧ ᱯᱟᱹᱨᱠᱟᱹᱣ ᱜᱚᱫ ᱮᱱᱟ᱾ ᱫᱤᱱ ᱯᱚᱨᱮ ᱱᱟᱦᱟᱜ ᱱᱩᱭ ᱵᱩᱨᱡᱩ ᱵᱚᱠᱚᱧ ᱥᱟᱞᱟᱜ ᱦᱚᱸ ᱧᱟᱯᱟᱢ ᱦᱩᱭ ᱜᱚᱫ ᱟᱠᱟᱱᱟ᱾ ᱟᱨ ᱛᱮᱦᱮᱧ ᱫᱚ ᱱᱟᱦᱟᱜ ᱢᱤᱫ ᱫᱷᱟᱣ ᱛᱮ ᱱᱟᱦᱟᱜ ᱞᱮ ᱮᱱᱮᱡ ᱢᱤᱫᱟ᱾ ᱟᱨ ᱫᱤᱱ ᱜᱮ ᱫᱟᱭᱟ ᱫᱟᱭᱟ ᱥᱴᱮᱴᱟᱥ ᱨᱮ ᱟᱲᱟᱜ ᱧᱚᱜᱟ ᱠᱟᱹᱴᱤᱡ, ᱚᱱᱟᱜᱮ ᱫᱩᱠ ᱫᱷᱟᱨᱟ ᱤᱧ ᱦᱚᱸᱧ ᱵᱩᱡᱷᱟᱹᱣᱟ᱾ ᱟᱫᱚ ᱠᱩᱞᱤ ᱧᱚᱜ ᱜᱮᱭᱟ ᱵᱚ, ᱪᱮᱫ ᱞᱮᱠᱟᱛᱮ ᱫᱤᱱ ᱜᱮ ᱫᱟᱭᱟ ᱫᱟᱭᱟ ᱥᱴᱮᱴᱟᱥ ᱮᱢ ᱟᱲᱟᱜᱟ? ᱪᱮ ᱚᱠᱚᱭ ᱫᱩᱞᱟᱹᱲ ᱠᱟᱛᱮ ᱫᱷᱳᱠᱟᱭ ᱮᱢᱟᱫ ᱢᱮᱭᱟ? ᱦᱳᱭ, ᱫᱩᱞᱟᱹᱲ ᱜᱟᱛᱮ ᱜᱮ ᱫᱷᱳᱠᱟᱭ ᱮᱢᱟᱫ ᱞᱤᱧᱟ᱾ ᱫᱩᱞᱟᱹᱲ ᱜᱟᱛᱮ ᱚᱠᱟ ᱨᱤᱱᱤᱡ ᱪᱚᱝ? ᱪᱮᱫ ᱨᱮᱢ ᱚᱵᱷᱟᱵ ᱠᱮᱫᱮ ᱛᱮ, ᱢᱟᱱᱮ, ᱫᱷᱳᱠᱟᱭ ᱮᱢᱟᱫ ᱢᱮᱭᱟ? ᱫᱩᱞᱟᱹᱲ ᱨᱮᱜᱮ ᱚᱵᱷᱟᱵ ᱠᱤᱫᱤᱧᱟ᱾ ᱫᱩᱞᱟᱹᱲ ᱜᱮ ᱚᱵᱷᱟᱵ ᱠᱮᱫ ᱢᱮᱭᱟ? ᱫᱩᱞᱟᱹᱲ ᱜᱮ ᱵᱟᱹᱜᱤᱭᱟᱫ ᱫᱤᱧᱟ ᱟᱫᱚ᱾ ᱥᱟᱯᱷᱤᱥᱤᱭᱮᱱᱴ ᱫᱩᱞᱟᱹᱲ ᱵᱟᱢ ᱫᱟᱲᱮᱭᱟᱜ ᱠᱟᱱ ᱛᱟᱭᱟ ᱪᱮ ᱪᱮᱫ ᱞᱮᱠᱟ? ᱵᱟᱭ ᱠᱩᱥᱤᱭᱟᱜ ᱵᱚᱱᱟ ᱟᱵᱚ ᱢᱟ᱾ ᱰᱟᱭᱨᱮᱠᱴ ᱚᱲᱟᱜ ᱫᱷᱟᱹᱵᱤᱡ ᱵᱚ ᱥᱮᱱᱚᱜᱼᱟ ᱛᱚᱵᱮ, ᱟᱹᱜᱩ ᱩᱛᱟᱹᱨᱮᱭᱟ ᱵᱚ ᱟᱨ ᱟᱵᱚ ᱢᱟ ᱨᱮᱸᱜᱮᱡ ᱦᱚᱲ ᱪᱮ, ᱟᱨ ᱵᱟᱭ ᱠᱩᱥᱤ ᱞᱮᱱᱟ ᱪᱮᱫ ᱠᱚᱪᱚ᱾ ᱪᱮᱠᱟ ᱵᱟᱭ ᱠᱩᱥᱤ ᱞᱮᱱᱟ? ᱩᱱᱟᱹᱜ ᱦᱮᱱᱰᱥᱚᱢ ᱦᱤᱨᱳ ᱠᱚᱲᱟ ᱪᱮᱫ ᱨᱮ ᱪᱚᱭ ᱠᱷᱟᱴᱚᱭᱮᱱᱟ ᱟᱨ ᱦᱮᱸ? ᱚᱠᱟ ᱨᱤᱱᱤᱡ ᱠᱟᱱᱟᱭ ᱞᱟᱹᱭ ᱧᱚᱜ ᱢᱮᱥᱮ? ᱚᱱᱟ ᱡᱟᱭᱜᱟ ᱥᱮᱫ ᱦᱚᱸ, ᱚᱱᱟ ᱩᱱᱟᱹᱜ ᱰᱟᱭᱨᱮᱠᱴ ᱫᱷᱟᱹᱵᱤᱡ ᱫᱚ ᱟᱞᱚᱢ ᱞᱟᱹᱭᱟ᱾ ᱟᱥᱯᱟᱥ᱾ ᱡᱟᱭᱜᱟ ᱫᱚ ᱟᱵᱚ ᱟᱥᱯᱟᱥ ᱫᱷᱟᱨᱟ ᱜᱮ ᱱᱚᱛᱮ᱾ ᱟᱥᱯᱟᱥ ᱫᱷᱟᱨᱟ ᱜᱮ᱾ ᱟᱹᱰᱤ ᱟᱹᱰᱤ ᱫᱩᱠ ᱠᱟᱛᱷᱟ ᱜᱮᱢ ᱞᱟᱹᱭ ᱠᱮᱜᱼᱟ᱾ ᱟᱫᱚ ᱥᱮᱱᱚᱜ ᱟᱵᱚ ᱛᱚᱵᱮ, ᱰᱟᱭᱨᱮᱠᱴ ᱵᱚ ᱟᱹᱜᱩ ᱩᱛᱟᱹᱨᱮᱭᱟ᱾ ᱜᱚᱱᱚᱝ ᱰᱟᱹᱝᱨᱤ ᱠᱚ ᱱᱟᱦᱟᱜ ᱠᱚ ᱞᱟᱹᱠᱛᱤᱜ ᱠᱷᱟᱱ ᱫᱚ ᱱᱟᱦᱟᱜ ᱤᱧ ᱦᱚᱸᱧ ᱮᱢ ᱜᱚᱲᱚᱣᱟᱢ ᱜᱮᱭᱟ᱾ ᱦᱳᱭ᱾ ᱟᱨ ᱱᱤᱛᱚᱜ ᱫᱚ ᱱᱟᱦᱟᱜ ᱞᱮ ᱥᱮᱴᱮᱨ ᱜᱚᱫ ᱮᱱᱟ ᱢᱩᱰᱟᱹᱴᱟᱸᱰ, ᱡᱷᱟᱲᱠᱷᱚᱸᱰ᱾ ᱟᱨ ᱱᱚᱜᱼᱚᱭ ᱱᱚᱣᱟ ᱢᱚᱭᱫᱟᱱ ᱨᱮᱜᱮ ᱱᱟᱦᱟᱜ ᱮᱱᱮᱡ ᱫᱚ ᱦᱩᱭᱩᱜ ᱠᱟᱱᱟ᱾ ᱟᱨ ᱱᱚᱰᱮ ᱫᱚ ᱱᱟᱦᱟᱜ ᱢᱟᱲᱟᱝ ᱫᱷᱟᱣ ᱞᱮ ᱪᱟᱢᱯᱤᱭᱟᱱ ᱞᱮᱱᱟ ᱛᱟᱦᱮᱸᱫ᱾ ᱟᱨ ᱱᱚᱣᱟ ᱫᱷᱟᱣ ᱜᱮ ᱱᱟᱦᱟᱜ ᱪᱮᱫ ᱪᱮᱠᱟᱜ ᱠᱟᱱᱟ, ᱥᱚᱢᱚᱭ ᱜᱮ ᱞᱟᱹᱭᱟ᱾ ᱟᱨ ᱱᱤᱛᱚᱜ ᱫᱚ ᱠᱚᱲᱟ ᱠᱚᱠᱚ ᱫᱩᱲᱩᱵ ᱵᱟᱲᱟ ᱟᱠᱟᱱᱟ, ᱡᱚᱢ ᱵᱟᱲᱟᱭᱟᱠᱚ ᱱᱤᱛᱚᱜ ᱱᱟᱥᱛᱟ ᱱᱟᱦᱟᱜ ᱡᱚᱢ ᱵᱟᱲᱟ, ᱱᱟᱥᱛᱟ ᱫᱚ ᱵᱟᱝ, ᱫᱟᱠᱟ ᱱᱟᱦᱟᱜ ᱞᱮ ᱡᱚᱢᱟ, ᱫᱟᱠᱟ ᱡᱚᱢ ᱵᱟᱲᱟ ᱠᱟᱛᱮ ᱱᱟᱦᱟᱜ ᱞᱮ ᱮᱱᱮᱡᱼᱟ᱾ ᱛᱟᱦᱞᱮ ᱱᱟᱦᱟᱜ ᱵᱟᱹᱱᱰᱤ ᱫᱟᱫᱟ, ᱧᱩᱛᱩᱢ ᱫᱚ ᱛᱟᱭ ᱥᱟᱢ ᱴᱩᱰᱩ᱾ ᱟᱫᱚ ᱥᱟᱢ ᱵᱟᱹᱱᱰᱤ ᱢᱮᱱᱛᱮ ᱜᱮ ᱱᱟᱦᱟᱜ ᱞᱮ ᱢᱮᱛᱟᱭᱟ᱾ ᱟᱨ ᱚᱱᱟ ᱢᱮᱱᱛᱮ ᱜᱮ ᱱᱟᱦᱟᱜ ᱜᱚᱴᱟᱭ ᱯᱷᱮᱢᱚᱥ ᱟᱠᱟᱱᱟ᱾ ᱟᱨ ᱫᱟᱠᱟ ᱠᱚᱫᱚ ᱟᱹᱰᱤ ᱥᱚᱠᱛᱚ ᱡᱚᱢᱟ᱾ ᱦᱚᱲᱮ ᱧᱮᱞᱚᱜ ᱠᱟᱱᱟ ᱦᱩᱰᱤᱧ ᱦᱩᱰᱤᱧ, ᱡᱚᱢ ᱠᱚᱫᱚ ᱟᱹᱰᱤ ᱟᱹᱰᱤ ᱠᱮᱴᱮᱡ ᱡᱚᱢᱟ᱾ ᱚᱱᱟ ᱠᱷᱟᱹᱛᱤᱨ ᱢᱤᱢᱤᱫ ᱫᱷᱟᱣ ᱫᱚ ᱟᱞᱮ ᱚᱲᱟᱜ ᱠᱚᱨᱮ ᱵᱟᱹᱧ ᱵᱟᱥᱟ ᱜᱚᱫᱮᱭᱟ, ᱥᱚᱠᱛᱚ ᱫᱟᱠᱟ ᱡᱚᱢ ᱫᱚ᱾ ᱦᱮᱸ? ᱟᱨ ᱠᱚᱢ ᱠᱚᱢ ᱜᱮᱞᱮ ᱫᱟᱠᱟᱭᱟ᱾ ᱟᱨ ᱱᱚᱜᱼᱚᱭ ᱱᱟᱦᱟᱜ ᱱᱤᱛᱚᱜ ᱫᱚ ᱫᱟᱠᱟ ᱡᱚᱢ ᱦᱩᱭᱩᱜᱼᱟ᱾ ᱵᱟᱹᱰᱤ ᱫᱟ ᱱᱟᱦᱟᱜ ᱚᱸᱰᱮ ᱩᱱᱤ ᱫᱩᱲᱩᱵ ᱟᱠᱟᱱᱟ ᱟᱨ ᱵᱟᱫ ᱵᱟᱹᱠᱤ ᱠᱚᱲᱟ ᱠᱚᱫᱚ ᱦᱟᱱᱛᱮ ᱨᱮᱠᱚ ᱫᱩᱲᱩᱵ ᱟᱠᱟᱱᱟ᱾ ᱟᱨ ᱟᱹᱞᱤᱧ ᱢᱟ ᱱᱟᱦᱟᱜ ᱪᱮᱭᱟᱨ ᱵᱟᱹᱞᱤᱧ ᱧᱟᱢ ᱞᱮᱫᱟ, ᱮᱱᱠᱷᱟᱱ ᱱᱚᱰᱮ ᱜᱮ ᱱᱟᱦᱟᱜ ᱞᱤᱧ ᱫᱩᱲᱩᱵ ᱠᱟᱛᱮᱫ ᱞᱤᱧ ᱡᱚᱢ ᱞᱟᱹᱜᱤᱫ ᱱᱤᱛᱚᱜ ᱫᱚ᱾ ᱟᱨ ᱱᱤᱛᱚᱜ ᱫᱚ ᱱᱟᱦᱟᱜ ᱯᱷᱟᱥᱴ ᱢᱮᱪ ᱱᱟᱦᱟᱜ ᱞᱮ ᱮᱱᱮᱡ ᱞᱟᱹᱜᱤᱫ ᱱᱟᱦᱟᱜ, ᱟᱨ ᱠᱚᱲᱟ ᱠᱚ ᱣᱟᱨᱢ ᱟᱯ ᱵᱟᱲᱟᱭᱮᱫ ᱠᱚ᱾ ᱢᱟᱰᱨᱩᱥ ᱢᱩᱨᱢᱩ ᱱᱟᱦᱟᱜ ᱵᱚᱱ ᱧᱮᱞ ᱫᱟᱲᱮᱭᱟᱭ ᱠᱟᱱᱟ, ᱥᱠᱤᱞ ᱮ ᱫᱮᱠᱷᱟᱭᱟ ᱪᱮᱫ ᱞᱮᱠᱟ ᱯᱷᱨᱤ ᱥᱴᱟᱭᱤᱞ᱾ ᱦᱮᱸ? ᱪᱮᱠᱟ? ᱜᱟᱱᱚᱜᱼᱟ, ᱜᱟᱱᱚᱜᱼᱟ, ᱜᱟᱱᱚᱜᱼᱟ᱾ ᱱᱩᱭ ᱠᱚᱲᱟ ᱱᱟᱦᱟᱜ ᱵᱚᱱ ᱧᱮᱞᱮ ᱠᱟᱱᱟ, ᱱᱩᱭ ᱜᱮ ᱱᱟᱦᱟᱜ ᱢᱟᱱᱮ ᱥᱴᱮᱴᱟᱥ ᱱᱟᱦᱟᱜ, ᱣᱟᱴᱥᱮᱯ ᱥᱴᱮᱴᱟᱥ ᱨᱮ ᱟᱹᱰᱤ ᱫᱟᱭᱟ ᱫᱟᱭᱟ ᱜᱮ ᱟᱲᱟᱜᱟᱭ᱾ ᱟᱫᱚ ᱫᱩᱞᱟᱹᱲ ᱨᱮ ᱫᱷᱳᱠᱟᱭ ᱧᱟᱢ ᱟᱠᱟᱫᱼᱟ᱾ ᱟᱫᱚ ᱢᱟ ᱥᱠᱤᱞ ᱠᱟᱹᱴᱤᱡ ᱫᱮᱠᱷᱟᱣ ᱧᱚᱜᱟ ᱢᱟ᱾ ᱢᱟ ᱫᱟᱫᱟ, ᱮᱢ ᱧᱚᱜ ᱟᱭ ᱢᱮ ᱢᱟ᱾ ᱢᱟ, ᱟᱞᱚᱢ ᱞᱟᱡᱟᱜᱼᱟ, ᱞᱟᱡᱟᱜ ᱫᱚ ᱟᱵᱚ ᱠᱚᱲᱟ ᱥᱩᱢᱩᱝ ᱜᱮ ᱢᱮᱱᱟᱜ ᱵᱚᱱᱟ᱾ ᱦᱮᱸ, ᱦᱳᱭ, ᱱᱚᱝᱠᱟᱢ ᱞᱟᱡᱟᱜᱼᱟ ᱟᱫᱚ᱾ और ये खेल में पूरी तरह से धीमापन आता हुआ, ये गोल काफी मायने रखेगी अंतिम समय में। धीरे धीरे बढ़ते हुए। ᱟᱨ ᱵᱤᱥᱩ ᱵᱮᱥᱨᱟ, ᱤᱧ ᱫᱚ ᱟᱞᱚᱯᱮ ᱛᱷᱤᱭᱟᱹᱧᱟ᱾ ᱛᱚ ᱛᱮᱦᱮᱧ ᱨᱮᱱ ᱯᱞᱮᱭᱟᱨ ᱫᱚ ᱦᱟᱸᱜ ᱱᱮᱜᱼᱮ ᱱᱤᱭᱟᱹ᱾ ᱛᱚ ᱫᱟᱲᱮᱭᱟᱜ ᱠᱟᱱᱟ ᱥᱮ ᱱᱟᱜ ᱵᱤᱠᱟᱥ, ᱥᱩᱱᱤᱞ᱾ ᱛᱟᱺᱜᱤ ᱨᱮ ᱛᱟᱦᱮᱱ ᱢᱟ, ᱞᱟᱹᱭ ᱟᱵᱚᱱ ᱠᱟᱱᱟ ᱦᱟᱸᱜ᱾ साधु आपकी जादू पूरे मैदान में देखने को मिली। तो चले आएंगे कमेटी परिवार आपको मैन ऑफ the match के लिए नॉमिनेट किया है साधु मरांडी। टाटा मोटर्स के कैप्टन भी हैं लीग टूर्नामेंट के, साधु मरांडी प्रीमियर डिवीजन के। चलिए, स्वागत है आपका मैन ऑफ the match. एक बेहतरीन मैच में अपने प्रतिद्वंदी टीम को आपने परास्त किया, हराया है। स्वागत है आपका साधु, स्वागत है आपका। आपकी टीम 4 गोल से जीती है, सबसे पहले बधाइयां, मैन ऑफ the match के अवार्ड। एक बार जोरदार तालियां हो जाए साधु के लिए। क्या ही बेहतरीन मैच रहा इनका आज इस प्रतियोगिता के दौरान, और हम लोग यही विश करेंगे। चलिए साधु, कॉन्ग्रेचुलेशंस, और आप बेहतर और खेलें। बहुत बहुत शुक्रिया, शुक्रिया। ᱱᱤᱛᱚᱜ ᱫᱚ ᱱᱟᱦᱟᱜ ᱯᱷᱟᱭᱱᱮᱞ ᱱᱟᱦᱟᱜ ᱞᱮ ᱮᱱᱮᱡ ᱞᱟᱹᱜᱤᱫ ᱱᱟᱦᱟᱜ ᱱᱚᱣᱟ, ᱦᱮᱸ? चलिए, बहुत बहुत शुक्रिया। ᱯᱷᱟᱭᱱᱮᱞ ᱱᱟᱦᱟᱜ ᱞᱮ ᱮᱱᱮᱡ ᱞᱟᱹᱜᱤᱫ, ᱟᱹᱰᱤ ᱨᱟᱹᱥᱠᱟᱹ ᱵᱩᱡᱷᱟᱹᱜ ᱠᱟᱱᱟ ᱱᱤᱛᱚᱜ ᱫᱚ ᱯᱷᱟᱭᱱᱮᱞ ᱮᱱᱮᱡ᱾ खेल में आपका स्वागत है। ᱟᱨ ᱛᱮᱦᱮᱧ ᱫᱚ ᱱᱟᱦᱟᱜ ᱯᱷᱟᱭᱱᱮᱞ ᱮᱱᱮᱡ ᱟᱹᱰᱤ ᱨᱟᱹᱥᱠᱟᱹ᱾ ᱨᱟᱹᱥᱠᱟᱹ ᱵᱩᱡᱷᱟᱹᱜ ᱠᱟᱱᱟ ᱛᱮᱦᱮᱧ ᱫᱚ᱾ ᱟᱨ ᱪᱮᱫ ᱪᱤᱠᱟᱹᱜ ᱠᱟᱱᱟ ᱮᱱᱮᱡ, ᱟᱫᱚ ᱵᱟᱹᱱᱰᱤ ᱫᱟ ᱟᱹᱰᱤ ᱠᱩᱨᱩᱢᱩᱴᱩ ᱪᱷᱩᱴᱟᱹᱣ ᱠᱟᱛᱮ ᱯᱷᱟᱭᱱᱮᱞ ᱮ ᱨᱟᱠᱟᱵ ᱟᱠᱟᱱᱟ᱾ ᱟᱨ ᱥᱟᱢ ᱫᱟᱫᱟ ᱠᱤᱪᱷᱩ ᱢᱮᱱ ᱧᱚᱜᱟᱭ ᱛᱮᱦᱮᱧ ᱯᱷᱟᱭᱱᱮᱞ ᱮᱱᱮᱡ ᱵᱤᱥᱚᱭ ᱛᱮ ᱪᱮᱫ ᱞᱮᱠᱟ ᱵᱚᱱ ᱮᱱᱮᱡᱼᱟ? ᱯᱷᱟᱭᱱᱮᱞ ᱪᱟᱢᱯᱤᱭᱟᱱ ᱞᱟᱹᱜᱤᱫ ᱜᱮᱞᱮ ᱟᱥᱟᱭᱟ ᱦᱟᱸᱜ᱾ ᱟᱞᱮ ᱟᱨ ᱱᱚᱣᱟ ᱯᱷᱤᱞᱰ ᱨᱮᱫᱚ ᱢᱟᱲᱟᱝ ᱫᱷᱟᱣ ᱞᱮ ᱪᱟᱢᱯᱤᱭᱟᱱ ᱞᱮᱱᱟ᱾ ᱟᱨ ᱱᱚᱣᱟ ᱫᱷᱟᱣ ᱪᱮᱫ ᱪᱮᱠᱟᱜ ᱠᱟᱱᱟ, ᱱᱤᱛᱚᱜ ᱢᱟ ᱯᱷᱟᱭᱱᱮᱞ ᱦᱟᱸᱜ ᱞᱮ ᱮᱱᱮᱡᱼᱟ, ᱚᱱᱟ ᱢᱟ ᱚᱠᱛᱚ ᱜᱮ ᱞᱟᱹᱭᱟ᱾ ᱟᱫᱚ ᱚᱱᱟ ᱦᱤᱥᱟᱹᱵ ᱠᱩᱨᱩᱢᱩᱴᱩ ᱦᱟᱸᱜ ᱞᱮ ᱪᱷᱩᱴᱟᱹᱣᱟ᱾ ᱴᱷᱤᱠ ᱜᱮᱭᱟ᱾ ᱟᱨ ᱫᱟᱲᱮ ᱞᱟᱹᱜᱤᱫ ᱞᱮ ᱪᱮᱥᱴᱟᱭᱟ᱾ ᱢᱟᱫᱩᱥ ᱫᱟᱫᱟ, ᱵᱟᱝ, ᱢᱟᱫᱩᱥ ᱵᱚᱠᱚᱧ ᱠᱟᱱᱟᱭ ᱱᱩᱭ ᱫᱚ᱾ ᱦᱳᱭ᱾ खेल के स्तर पर, सामाजिक स्तर पर जो मंच होती है, उस मंच में चाहे पक्ष हो और विपक्ष हो, हम लोग सारे पक्ष विपक्ष के लोग मिलकर के खिलाड़ियों का उत्साह को वर्धन करने का काम करते हैं। कि राजनीतिक दल से ऊपर बढ़ चढ़कर हिस्सा लेकर के खिलाड़ियों का उत्साह वर्धन के लिए आज आपके बीच में आए हुए हैं, क्योंकि कई एक ऐसे जिलाध्यक्ष बैठे हैं, प्रदेश एससी मोर्चा के कोषाध्यक्ष बैठे हैं। अगर अपना राजनीतिक दल का हम सब उत्साह वर्धन के लिए ना यहाँ पेट्रोल की जरूरत है, इसे हम सभी काफी सराहना करते हैं और खिलाड़ियों को विशेष करके हम धन्यवाद करना चाहेंगे। फुटबॉल खेल देखने के लिए यहाँ दर्शक खेल प्रेमी आते हैं, तो मैं पुनः खिलाड़ियों से यही आग्रह करना चाहूंगा, खेल प्रेमियों को, खिलाड़ियों को और मंच पर आसीन सभी सम्मानित तो एक बार राजेंद्र को बहुत बहुत बधाई और शुभकामनाएं। और अपना श्योर की कि घंटाघर छोटा मोटा होने के लिए सुरक्षा साथ में नहीं, ऐसे ही रहा। ভোক লাগেছে বে। ᱟᱞᱮ ᱫᱚ ᱤᱱᱟᱹ ᱵᱷᱤᱲᱟᱹᱣ ᱫᱚ ᱱᱚᱰᱮ᱾ ᱦᱳᱭ, ᱟᱞᱮ ᱫᱚ ᱱᱚᱰᱮ ᱵᱷᱤᱲᱟᱹᱣ ᱩᱛᱟᱹᱨ ᱠᱟᱱᱟ᱾ ᱤᱭᱟᱹ ᱦᱟᱴ ᱵᱚᱫᱚᱞᱟ? ᱦᱳᱭ, ᱦᱟᱴ ᱵᱟᱫᱽᱲᱟ ᱠᱚ ᱥᱩᱨ ᱠᱟᱱᱟ, ᱱᱩᱠᱩ ᱟᱠᱚ᱾ और कुछ ही क्षणों के बाद ᱦᱳᱭ, ᱥᱟᱹᱫᱷᱩ। फिर से पारितोषिक वितरण कार्यक्रम को आगे बढ़ाएंगे। इस बार में हमारे जितने भी वॉलंटियर हैं, मुर्गा फार्म को बंद कर दें। मुर्गा बाबू महतो जी, आप जल्द से जल्द जहाँ कहीं भी हैं। ᱦᱚᱸ ᱫᱟᱫᱟ, ᱟᱡᱠᱮ ᱠᱚᱨᱱᱟᱴ ᱟᱪᱷᱮ ᱱᱟ ᱩᱯᱟᱥᱮ᱾ ᱛᱚᱵᱮ ᱢᱚᱭᱫᱟᱱ ᱨᱮᱜᱮ ᱥᱟᱢᱟᱝ ᱛᱚᱵᱮ ᱱᱟ ᱫᱷᱟᱱᱮ ᱯᱟᱵᱤ᱾ ᱢᱚᱭᱫᱟᱱ ᱥᱟ, ᱢᱚᱭᱫᱟᱱ ᱥᱟ, ᱢᱚᱭᱫᱟᱱ ᱥᱟ᱾ ᱥᱟᱫᱷᱩ ᱫᱚ ᱜᱷᱟᱨ ᱪᱟᱞᱤᱭᱮ ᱟᱯ᱾ ᱚᱲᱟᱜ ᱤᱫᱤᱭ ᱵᱤᱱ ᱫᱟᱠᱟ ᱡᱚᱢ᱾ सिकंदर सोरेन जी, आप जहाँ कहीं भी हैं, मंच में आके संपर्क करेंगे। साथियों का पारितोषिक वितरण समारोह में स्वागत है। विजेता और विजेता टीम के साथ साथ साधु के साथ भाई यूट्यूब में चल रहा है। भाई। साधु दा भी यूट्यूबर है। यूट्यूबर सब्सक्राइब कर लिया है। ওহো, আমিও আসছি। পাঠিয়ে জলদি। সুমিত খুড়া, তোরা ফটো খিঁচো। মার, মার, খিঁচে, মে। ভিডিও পাই না। हाँ। हाँ। ᱟᱨ ᱱᱤᱛᱚᱜ ᱫᱚ ᱱᱟᱦᱟᱜ ᱱᱚᱣᱟ ᱪᱮᱫ ᱦᱳᱴᱮᱞ ᱠᱟᱱᱟ? ᱥᱟᱨᱟᱭᱠᱮᱞᱟ᱾ ᱥᱟᱨᱟᱭᱠᱮᱞᱟ ᱦᱳᱴᱮᱞ ᱨᱮᱞᱮ ᱡᱚᱢᱮᱜᱼᱟ ᱱᱤᱛᱚᱜ ᱫᱚ ᱱᱟᱦᱟᱜ, ᱟᱨ ᱱᱚᱰᱮ ᱡᱚᱢ ᱠᱟᱛᱮ ᱱᱟᱦᱟᱜ ᱞᱮ ᱡᱮ ᱡᱟᱦᱟᱨᱚᱜᱼᱟ᱾ ᱟᱫᱚ ᱯᱨᱚᱛᱷᱚᱢ ᱫᱚ ᱱᱚᱜᱼᱚᱭ ᱱᱚᱣᱟ ᱢᱟᱲᱟᱝ ᱱᱟᱦᱟᱜ ᱞᱮ ᱡᱚᱢᱮᱜᱼᱟ, ᱧᱮᱞ ᱫᱟᱲᱮᱭᱟᱜ ᱠᱟᱱᱟ ᱯᱮ᱾ ᱟᱨ ᱢᱟᱰᱨᱩᱥ ᱫᱟ ᱛᱤᱠᱤᱱ, ᱢᱟᱰᱨᱩᱥ ᱵᱚᱠᱚᱧ ᱛᱤᱠᱤᱱ ᱚᱱᱛᱮ ᱨᱮᱠᱤᱱ ᱫᱩᱲᱩᱵ ᱟᱠᱟᱱᱟ᱾ ᱟᱨ ᱥᱤᱱᱤᱭᱚᱨ ᱯᱞᱮᱭᱟᱨ ᱫᱚ ᱱᱚᱜᱼᱚᱭ ᱵᱟᱹᱱᱤ ᱫᱟ, 40 ᱯᱞᱟᱥ, 40 ᱯᱞᱟᱥ ᱦᱩᱭᱩᱜ ᱠᱟᱱᱟ ᱱᱤᱛᱚᱜ, ᱰᱟᱺᱜᱩᱣᱟᱹ ᱠᱚᱲᱟ ᱞᱮᱠᱟ ᱜᱮ ᱮᱱᱮᱡ ᱠᱟᱱᱟ, ᱟᱞᱮ ᱰᱟᱺᱜᱩᱣᱟᱹ ᱠᱚᱲᱟ ᱞᱮᱠᱟ ᱜᱮ᱾ ᱟᱨ ᱵᱟᱹᱱᱰᱤ ᱫᱟ ᱥᱩᱨ ᱨᱤᱧ ᱫᱩᱲᱩᱵ ᱟᱠᱟᱱᱟ᱾ ᱟᱨ ᱵᱟᱫ ᱵᱟᱹᱠᱤ ᱠᱚᱲᱟ ᱠᱚᱫᱚ ᱦᱟᱱᱠᱩ ᱯᱟᱹᱪᱷᱞᱟᱹ ᱥᱮᱫ ᱨᱮᱠᱚ ᱫᱩᱲᱩᱵ ᱟᱠᱟᱱᱟ᱾ ᱥᱤᱝᱜᱷᱩ ᱢᱟᱨᱰᱤ, ᱥᱤᱝᱜᱷᱩ ᱵᱚᱠᱚᱧ᱾ ᱟᱨ ᱵᱟᱫ ᱵᱟᱹᱠᱤ ᱠᱚᱲᱟ ᱫᱚ ᱦᱟᱱᱛᱮ ᱨᱮ ᱵᱟᱠᱚ ᱧᱮᱞ ᱴᱷᱤᱠᱚᱜ ᱠᱟᱱᱟ᱾ ᱟᱨ ᱢᱟᱰᱨᱩᱥ ᱵᱚᱠᱚᱧ ᱫᱚ ᱮᱱᱟᱝ ᱠᱷᱚᱱᱟᱜ ᱪᱮᱫ ᱦᱚᱸ ᱵᱟᱭ ᱡᱚᱢ ᱟᱠᱟᱫᱟ᱾ ᱱᱩᱭ ᱢᱟ ᱧᱤᱫᱟᱹ ᱦᱚᱸ ᱵᱤᱥᱠᱩᱴ ᱡᱚᱢ ᱠᱟᱛᱮ ᱜᱮ ᱜᱤᱛᱤᱡ ᱫᱚ ᱟᱹᱰᱤ ᱠᱚᱢ ᱜᱮ ᱡᱚᱢᱟ᱾ ᱟᱫᱚ ᱱᱤᱛᱚᱜ ᱨᱮᱸᱜᱮᱡ ᱟᱠᱟᱫ ᱥᱚᱠᱛᱚ ᱯᱩᱨᱟᱹ ᱦᱚᱨᱚ ᱵᱚᱨᱚ ᱡᱚᱢᱮᱫᱼᱟ ᱵᱟᱝ᱾ ᱟᱨ ᱛᱮᱦᱮᱧ ᱟᱹᱰᱤ ᱠᱩᱨᱩᱢᱩᱴᱩ ᱞᱮ ᱪᱷᱩᱴᱟᱹᱣ ᱞᱮᱱ ᱛᱮᱞᱮ ᱫᱟᱲᱮᱭᱟᱜ ᱠᱟᱱᱟ᱾ ᱨᱮᱸᱜᱮᱡ ᱠᱚᱛᱮ ᱠᱚᱱᱴᱤᱱᱤᱭᱩ ᱮᱱᱮᱡ ᱯᱟᱲᱟᱣᱮᱱᱟ, ᱮᱱᱠᱷᱟᱱ ᱡᱚᱢ ᱴᱷᱤᱠ ᱦᱚᱸ ᱴᱷᱤᱠᱟᱹᱬ ᱵᱟᱞᱮ ᱡᱚᱢ ᱴᱷᱤᱠ ᱫᱟᱲᱮᱭᱟᱫᱼᱟ᱾ ᱟᱫᱚ ᱱᱤᱛᱚᱜ ᱦᱟᱸᱜ ᱟᱹᱰᱤ ᱠᱚᱰᱨᱟ ᱜᱮ ᱱᱟᱦᱟᱜ ᱞᱮ ᱤᱭᱟᱹᱭᱟ ᱱᱟᱦᱟᱜ, ᱪᱮᱫ ᱠᱚ ᱢᱮᱱᱟ, ᱟᱹᱰᱤ ᱠᱚᱰᱨᱟ ᱜᱮ ᱱᱟᱦᱟᱜ ᱞᱮ ᱡᱚᱢᱟ ᱱᱤᱛᱚᱜ᱾ ᱱᱤᱛᱚᱜ ᱫᱚ ᱱᱟᱦᱟᱜ ᱠᱟᱹᱥᱤ, ᱪᱮᱫ ᱡᱤᱞ ᱵᱟᱹᱲᱤ ᱫᱟ ᱚᱰᱟᱨ ᱦᱩᱭ ᱟᱠᱟᱱᱟ? ᱪᱮᱫ ᱡᱤᱞ? ᱫᱮᱥᱤ ᱥᱤᱢ ᱡᱤᱞ ᱥᱟᱞᱟᱜ ᱱᱟᱦᱟᱜ ᱞᱮ ᱡᱚᱢᱟ, ᱠᱟᱹᱥᱤ ᱡᱤᱞ ᱵᱟᱹᱪᱩᱜᱼᱟ᱾ ᱟᱨ ᱤᱧ ᱫᱚ ᱱᱟᱦᱟᱜ ᱱᱚᱜᱼᱚᱭ ᱤᱧᱟᱹᱜ ᱟᱭᱴᱮᱢ ᱫᱚ ᱫᱟᱠᱟ ᱟᱨ ᱤᱭᱟᱹ ᱱᱟᱦᱟᱜ ᱯᱚᱱᱤᱨ ᱥᱟᱞᱟᱜ ᱤᱧ ᱡᱚᱢᱮᱜᱼᱟ ᱤᱧ ᱫᱚ᱾ ᱟᱨ ᱡᱤᱞ ᱢᱟ ᱱᱟᱦᱟᱜ ᱵᱟᱹᱧ ᱡᱚᱢᱟ᱾ ᱟᱨ ᱡᱤᱞ ᱫᱚ ᱱᱟᱦᱟᱜ ᱱᱚᱣᱟ ᱤᱭᱟᱹ ᱡᱤᱞ ᱜᱮ ᱢᱮᱱᱟᱜᱼᱟ, ᱪᱮᱫ ᱠᱚ ᱵᱚᱱᱨᱟᱡᱽ ᱡᱤᱞ ᱠᱟᱱᱟ ᱯᱟᱞᱮᱫ, ᱮᱱᱠᱷᱟᱱ ᱚᱱᱟ ᱦᱤᱥᱟᱹᱵ ᱛᱮ ᱱᱟᱦᱟᱜ ᱵᱟᱹᱧ ᱡᱚᱢᱮᱜᱼᱟ᱾ ᱠᱟᱹᱥᱤ ᱡᱤᱞ ᱛᱟᱱᱟᱜ ᱫᱚ ᱱᱟᱦᱟᱜ ᱤᱧ ᱡᱚᱢ ᱠᱮᱫ ᱜᱮᱭᱟ, ᱫᱮᱥᱤ ᱥᱤᱢ ᱡᱤᱞ ᱦᱚᱸ ᱵᱟᱝ ᱠᱟᱱᱟ ᱪᱮ, ᱚᱱᱟ ᱦᱤᱥᱟᱹᱵ ᱛᱮ ᱱᱟᱦᱟᱜ ᱵᱟᱹᱧ ᱡᱚᱢᱮᱜᱼᱟ᱾ ᱵᱚᱭᱞᱟᱨ ᱡᱤᱞ ᱠᱚᱢᱟ ᱡᱚᱢᱤᱧ ᱵᱟᱹᱜᱤ ᱟᱠᱟᱫᱼᱟ᱾ ᱟᱨ ᱤᱧᱟᱹᱜ ᱵᱷᱟᱜᱽ ᱡᱤᱞ ᱛᱟᱦᱮᱸᱫ ᱱᱩᱠᱤᱱᱤᱧ ᱮᱢᱟᱫ ᱠᱤᱱᱟ, ᱫᱟᱫᱟ ᱛᱟᱹᱠᱤᱱ, ᱵᱚᱠᱚᱧ ᱛᱟᱹᱠᱤᱱ᱾ ᱟᱨ ᱟᱹᱰᱤ ᱥᱚᱠᱛᱚ ᱯᱟᱹᱜᱩᱨ ᱠᱤᱱ ᱪᱷᱩᱴᱟᱹᱣ ᱠᱟᱱᱟ ᱱᱩᱠᱤᱱ ᱦᱚᱸ᱾ ᱟᱨ ᱱᱤᱛᱚᱜ ᱫᱚ ᱚᱲᱟᱜ ᱥᱮᱴᱮᱨ ᱦᱩᱭᱱᱟ, ᱡᱷᱟᱲᱠᱷᱚᱸᱰ ᱫᱤᱥᱚᱢ ᱠᱷᱚᱱᱟᱜ ᱳᱰᱤᱥᱟ ᱫᱤᱥᱚᱢ ᱤᱧᱟᱹᱜ ᱡᱟᱱᱟᱢ ᱚᱲᱟᱜ ᱥᱮᱴᱮᱨ ᱦᱩᱭᱱᱟ ᱱᱤᱛᱚᱜ ᱫᱚ᱾ ᱟᱨ ᱚᱱᱮ ᱚᱱᱠᱟ ᱛᱮᱦᱮᱧ ᱥᱮᱱ ᱞᱮᱱᱟᱞᱮ ᱡᱷᱟᱲᱠᱷᱚᱸᱰ ᱥᱤᱱᱤ ᱵᱚᱞ ᱮᱱᱮᱡ ᱱᱟᱦᱟᱜ ᱞᱮ ᱥᱮᱱ ᱞᱮᱱᱟ᱾ ᱟᱨ ᱪᱟᱢᱯᱤᱭᱟᱱ ᱱᱟᱞᱮ, ᱪᱟᱢᱯᱤᱭᱟᱱ ᱦᱤᱥᱟᱹᱵ ᱛᱮ 1,01,000 ᱛᱟᱦᱮᱸ ᱞᱮᱱᱟ ᱯᱷᱟᱥᱴ ᱯᱨᱟᱭᱤᱡᱽ, ᱟᱨ ᱥᱮᱠᱮᱱᱰ ᱯᱨᱟᱭᱤᱡᱽ ᱫᱚ 80,000 ᱛᱟᱦᱮᱸ ᱞᱮᱱᱟ᱾ ᱟᱨ ᱪᱟᱢᱯᱤᱭᱟᱱ ᱱᱟᱞᱮ, ᱟᱹᱰᱤ ᱨᱟᱹᱥᱠᱟᱹ ᱵᱩᱡᱷᱟᱹᱣ ᱮᱱᱟ᱾ ᱟᱨ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱫᱚ ᱱᱮᱰᱮ ᱜᱤᱧ ᱢᱩᱪᱟᱹᱫᱮᱜᱼᱟ᱾ ᱟᱨ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾